ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱝᱜᱚ ᱨᱟᱡᱽᱡᱚ ᱠᱩᱢᱩᱴ, ᱚᱱᱟ ᱥᱟᱶᱛᱮ ᱵᱤᱨᱵᱷᱩᱢ ᱡᱮᱞᱟ ᱠᱩᱢᱩᱴ ᱯᱟᱦᱴᱟ ᱥᱮᱫ ᱠᱷᱚᱱ ᱫᱟᱨᱟᱭ ᱠᱟᱱ ᱤᱝᱨᱟᱡᱤ 10ᱭ ᱚᱠᱴᱳᱵᱚᱨ 2025 ᱥᱩᱠᱨᱚᱵᱟᱨ ᱥᱟᱱᱟᱢ ᱯᱟᱠᱟᱲ ᱨᱮᱱ ᱠᱷᱮᱨᱣᱟᱞ ᱠᱚᱵᱚᱱ ᱵᱟᱲᱟᱭ ᱟᱠᱟᱫ ᱜᱮᱭᱟ, ᱥᱮ ᱯᱚᱥᱪᱤᱢ ᱵᱚᱝᱜᱚ ᱛᱚᱛᱷᱟ ᱵᱷᱟᱨᱚᱛ ᱫᱤᱥᱚᱢ ᱠᱚ ᱵᱟᱲᱟᱭ ᱟᱠᱟᱫᱟ, ᱟᱵᱚ ᱟᱹᱫᱤᱵᱟᱹᱥᱤ ᱠᱚ ᱪᱮᱛᱟᱱ ᱨᱮ ᱨᱚᱰᱚᱡ ᱠᱚᱪᱞᱚᱱ ᱱᱟᱦᱟᱪᱟᱨ, ᱡᱟᱦᱟᱸ ᱫᱚ ᱵᱚᱱ ᱵᱩᱡᱽ ᱫᱟᱲᱮ ᱟᱠᱟᱫᱟ ᱵᱤᱨᱵᱷᱩᱢ ᱡᱮᱞᱟ ᱨᱮᱱᱟᱜ ᱨᱟᱢᱯᱩᱨᱦᱟᱴ ᱨᱮ ᱟᱹᱫᱤᱵᱟᱹᱥᱤ ᱨᱮᱱ ᱢᱤᱫ ᱛᱤᱨᱞᱟᱹ ᱠᱩᱭᱰᱤ ᱢᱤᱨᱩ ᱪᱮᱛᱟᱱ ᱨᱮ ᱡᱟᱦᱟᱸ ᱵᱮᱵᱟᱹᱲᱤᱡ ᱱᱟᱦᱟᱪᱟᱨ ᱠᱟᱛᱮ, ᱯᱟᱥᱚᱵᱤᱠ ᱚᱛᱛᱟᱪᱟᱨ ᱠᱟᱛᱮ, ᱡᱟᱦᱟᱸ ᱫᱚ ᱩᱱᱤ ᱚᱯᱚᱫᱟᱨᱛᱷᱚ ᱢᱚᱱᱳᱡᱽ ᱯᱟᱞ, ᱡᱟᱦᱟᱸ ᱩᱱᱤ ᱡᱟᱦᱟᱸᱭ ᱠᱷᱩᱱ ᱟᱠᱟᱫᱮᱭᱟᱭ, ᱟᱨ ᱚᱱᱟ ᱨᱮᱱᱟᱜ ᱯᱨᱚᱛᱤᱵᱟᱫ ᱯᱨᱚᱛᱤᱨᱳᱫᱷ ᱞᱟᱹᱜᱤᱫ ᱜᱮ ᱫᱟᱨᱟᱭ ᱠᱟᱱ ᱤᱝᱨᱟᱡᱤ 10ᱭ ᱚᱠᱴᱳᱵᱚᱨ 2025, ᱡᱟᱦᱟᱸ ᱫᱚ ᱥᱩᱠᱨᱚᱵᱟᱨ ᱦᱤᱞᱳᱜ ᱥᱟᱱᱟᱢ ᱯᱟᱠᱟᱲ ᱨᱮᱱ ᱢᱟᱹᱡᱷᱤ ᱵᱟᱵᱟ ᱥᱟᱶᱛᱮ ᱢᱟᱹᱡᱷᱤ ᱵᱟᱵᱟ ᱨᱮᱱ ᱥᱟᱯᱟᱵ ᱛᱮᱠᱚ, ᱯᱟᱨᱜᱟᱱᱟ ᱵᱟᱵᱟ ᱥᱟᱶᱛᱮ ᱯᱟᱨᱜᱟᱱᱟ ᱵᱟᱵᱟ ᱨᱮᱱ ᱥᱟᱯᱟᱵ ᱛᱮᱠᱚ, ᱚᱱᱟ ᱥᱟᱶᱛᱮ ᱜᱚ ᱵᱟᱵᱟ, ᱵᱚᱭᱦᱟ ᱢᱤᱥᱨᱟ ᱠᱚ, ᱚᱱᱟ ᱥᱟᱶᱛᱮ ᱵᱟᱹᱦᱩ ᱵᱤᱴᱤ ᱛᱟᱠᱚ, ᱥᱤᱠᱟᱹᱨᱤᱭᱟᱹ ᱥᱩᱥᱟᱹᱨᱤᱭᱟᱹ ᱠᱚ, ᱡᱩᱣᱟᱹᱱ ᱠᱚᱲᱟ ᱠᱩᱲᱤ ᱠᱚ, ᱥᱟᱶᱛᱮ ᱥᱟᱶᱛᱟ ᱫᱚᱨᱚᱫᱤᱭᱟᱹ ᱠᱚ, ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱡᱟᱦᱟᱸᱢ ᱠᱚᱜᱮ ᱱᱮᱦᱚᱨ ᱦᱩᱭᱩᱜ ᱠᱟᱱᱟ, ᱫᱟᱨᱟᱭ ᱠᱟᱱ 10ᱭ ᱚᱠᱴᱳᱵᱚᱨ 2025 ᱫᱚ ᱥᱩᱠᱨᱚᱵᱟᱨ ᱦᱤᱞᱳᱜ ᱴᱷᱤᱠ 12ᱴᱟ ᱵᱟᱡᱟᱣ ᱚᱠᱛᱚ ᱨᱮ ᱨᱟᱢᱯᱩᱨᱦᱟᱴ ᱴᱮᱥᱚᱱ ᱨᱮᱵᱚᱱ ᱥᱚᱦᱚᱨ ᱥᱮᱴᱮᱨᱚᱜᱼᱟ᱾ ᱨᱟᱢᱯᱩᱨᱦᱟᱴ ᱴᱮᱥᱚᱱ, ᱡᱟᱦᱟᱸ ᱫᱚ ᱨᱟᱢᱯᱩᱨᱦᱟᱴ ᱨᱮᱱ ᱡᱟᱦᱟᱸ ᱫᱚ ᱮᱥᱰᱤᱳ ᱟᱨ ᱥᱟᱶᱛᱮ ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱝᱜᱚ ᱨᱟᱡᱽᱡᱚ ᱠᱩᱢᱩᱴ, ᱚᱱᱟ ᱥᱟᱶᱛᱮ ᱵᱤᱨᱵᱷᱩᱢ ᱡᱮᱞᱟ ᱠᱩᱢᱩᱴ ᱯᱟᱦᱴᱟ ᱥᱮᱫ ᱠᱷᱚᱱ ᱫᱟᱨᱟᱭ ᱠᱟᱱ ᱤᱝᱨᱟᱡᱤ 10ᱭ ᱚᱠᱴᱳᱵᱚᱨ 2025 ᱥᱩᱠᱨᱚᱵᱟᱨ ᱥᱟᱱᱟᱢ ᱯᱟᱠᱟᱲ ᱨᱮᱱ ᱠᱷᱮᱨᱣᱟᱞ ᱠᱚᱵᱚᱱ ᱵᱟᱲᱟᱭ ᱟᱠᱟᱫ ᱜᱮᱭᱟ, ᱥᱮ ᱯᱚᱥᱪᱤᱢ ᱵᱚᱝᱜᱚ ᱛᱚᱛᱷᱟ ᱵᱷᱟᱨᱚᱛ ᱫᱤᱥᱚᱢ ᱠᱚ ᱵᱟᱲᱟᱭ ᱟᱠᱟᱫᱟ, ᱟᱵᱚ ᱟᱹᱫᱤᱵᱟᱹᱥᱤ ᱠᱚ ᱪᱮᱛᱟᱱ ᱨᱮ ᱨᱚᱰᱚᱡ ᱠᱚᱪᱞᱚᱱ ᱱᱟᱦᱟᱪᱟᱨ, ᱡᱟᱦᱟᱸ ᱫᱚ ᱵᱚᱱ ᱵᱩᱡᱽ ᱫᱟᱲᱮ ᱟᱠᱟᱫᱟ ᱵᱤᱨᱵᱷᱩᱢ ᱡᱮᱞᱟ ᱨᱮᱱᱟᱜ ᱨᱟᱢᱯᱩᱨᱦᱟᱴ ᱨᱮ ᱟᱹᱫᱤᱵᱟᱹᱥᱤ ᱨᱮᱱ ᱢᱤᱫ ᱛᱤᱨᱞᱟᱹ ᱠᱩᱭᱰᱤ ᱢᱤᱨᱩ ᱪᱮᱛᱟᱱ ᱨᱮ ᱡᱟᱦᱟᱸ ᱵᱮᱵᱟᱹᱲᱤᱡ ᱱᱟᱦᱟᱪᱟᱨ ᱠᱟᱛᱮ, ᱯᱟᱥᱚᱵᱤᱠ ᱚᱛᱛᱟᱪᱟᱨ ᱠᱟᱛᱮ, ᱡᱟᱦᱟᱸ ᱫᱚ ᱩᱱᱤ ᱚᱯᱚᱫᱟᱨᱛᱷᱚ ᱢᱚᱱᱳᱡᱽ ᱯᱟᱞ, ᱡᱟᱦᱟᱸ ᱩᱱᱤ ᱡᱟᱦᱟᱸᱭ ᱠᱷᱩᱱ ᱟᱠᱟᱫᱮᱭᱟᱭ, ᱟᱨ ᱚᱱᱟ ᱨᱮᱱᱟᱜ ᱯᱨᱚᱛᱤᱵᱟᱫ ᱯᱨᱚᱛᱤᱨᱳᱫᱷ ᱞᱟᱹᱜᱤᱫ ᱜᱮ ᱫᱟᱨᱟᱭ ᱠᱟᱱ ᱤᱝᱨᱟᱡᱤ 10ᱭ ᱚᱠᱴᱳᱵᱚᱨ 2025, ᱡᱟᱦᱟᱸ ᱫᱚ ᱥᱩᱠᱨᱚᱵᱟᱨ ᱥᱩᱠᱨᱵᱟᱨ ᱦᱤᱞᱳᱜ ᱥᱟᱱᱟᱢ ᱯᱟᱠᱟᱲ ᱨᱮᱱ ᱢᱟᱹᱡᱷᱤ ᱵᱟᱵᱟ ᱥᱟᱶᱛᱮ ᱢᱟᱹᱡᱷᱤ ᱵᱟᱵᱟ ᱨᱮᱱ ᱥᱟᱯᱟᱵ ᱛᱮᱠᱚ, ᱯᱟᱨᱜᱟᱱᱟ ᱵᱟᱵᱟ ᱥᱟᱶᱛᱮ ᱯᱟᱨᱜᱟᱱᱟ ᱵᱟᱵᱟ ᱨᱮᱱ ᱥᱟᱯᱟᱵ ᱛᱮᱠᱚ, ᱚᱱᱟ ᱥᱟᱶᱛᱮ ᱜᱚ ᱵᱟᱵᱟ, ᱵᱚᱭᱦᱟ ᱢᱤᱥᱨᱟ ᱠᱚ, ᱚᱱᱟ ᱥᱟᱶᱛᱮ ᱵᱟᱹᱦᱩ ᱵᱤᱴᱤ ᱛᱟᱠᱚ, ᱥᱤᱠᱟᱹᱨᱤᱭᱟᱹ ᱥᱩᱥᱟᱹᱨᱤᱭᱟᱹ ᱠᱚ, ᱡᱩᱣᱟᱹᱱ ᱠᱚᱲᱟ ᱠᱩᱲᱤ ᱠᱚ, ᱥᱟᱶᱛᱮ ᱥᱟᱶᱛᱟ ᱫᱚᱨᱚᱫᱤᱭᱟᱹ ᱠᱚ, ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱡᱟᱦᱟᱸᱢ ᱠᱚᱜᱮ ᱱᱮᱦᱚᱨ ᱦᱩᱭᱩᱜ ᱠᱟᱱᱟ, ᱫᱟᱨᱟᱭ ᱠᱟᱱ 10ᱮᱭ ᱚᱠᱴᱳᱵᱚᱨ 2025 ᱫᱚ ᱥᱩᱠᱨᱵᱟᱨ ᱦᱤᱞᱳᱜ ᱴᱷᱤᱠ 12ᱴᱟ ᱵᱟᱡᱟᱣ ᱚᱠᱛᱚ ᱨᱮ ᱨᱟᱢᱯᱩᱨᱦᱟᱴ ᱴᱮᱥᱚᱱ ᱨᱮᱵᱚᱱ ᱥᱚᱦᱚᱨ ᱥᱮᱴᱮᱨᱚᱜᱼᱟ᱾ ᱨᱟᱢᱯᱩᱨᱦᱟᱴ ᱴᱮᱥᱚᱱ, ᱡᱟᱦᱟᱸ ᱫᱚ ᱨᱟᱢᱯᱩᱨᱦᱟᱴ ᱨᱮᱱ ᱡᱟᱦᱟᱸ ᱫᱚ ᱮᱥᱰᱤᱳ ᱟᱨ ᱥᱟᱶᱛᱮ ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱝᱜᱚ ᱨᱟᱡᱽᱡᱚ ᱠᱩᱢᱩᱴ, ᱚᱱᱟ ᱥᱟᱶᱛᱮ ᱵᱤᱨᱵᱷᱩᱢ ᱡᱮᱞᱟ ᱠᱩᱢᱩᱴ ᱯᱟᱦᱴᱟ ᱥᱮᱫ ᱠᱷᱚᱱ ᱫᱟᱨᱟᱭ ᱠᱟᱱ ᱤᱝᱨᱟᱡᱤ 10ᱮᱭ ᱚᱠᱴᱳᱵᱚᱨ 2025 ᱥᱩᱠᱨᱵᱟᱨ ᱥᱟᱱᱟᱢ ᱯᱟᱠᱟᱲ ᱨᱮᱱ ᱠᱷᱮᱨᱣᱟᱞ ᱠᱚᱵᱚᱱ ᱵᱟᱲᱟᱭ ᱟᱠᱟᱫ ᱜᱮᱭᱟ, ᱥᱮ ᱯᱚᱥᱪᱤᱢ ᱵᱚᱝᱜᱚ ᱛᱚᱛᱷᱟ ᱵᱷᱟᱨᱚᱛ ᱫᱤᱥᱚᱢ ᱠᱚ ᱵᱟᱲᱟᱭ ᱟᱠᱟᱫᱟ, ᱟᱵᱚ ᱟᱹᱫᱤᱵᱟᱹᱥᱤ ᱠᱚ ᱪᱮᱛᱟᱱ ᱨᱮ ᱨᱚᱰᱚᱡ ᱠᱚᱪᱞᱚᱱ ᱱᱟᱦᱟᱪᱟᱨ, ᱡᱟᱦᱟᱸ ᱫᱚ ᱵᱚᱱ ᱵᱩᱡᱽ ᱫᱟᱲᱮ ᱟᱠᱟᱫᱟ ᱵᱤᱨᱵᱷᱩᱢ ᱡᱮᱞᱟ ᱨᱮᱱᱟᱜ ᱨᱟᱢᱯᱩᱨᱦᱟᱴ ᱨᱮ ᱟᱹᱫᱤᱵᱟᱹᱥᱤ ᱨᱮᱱ ᱢᱤᱫ ᱛᱤᱨᱞᱟᱹ ᱠᱩᱭᱰᱤ ᱢᱤᱨᱩ ᱪᱮᱛᱟᱱ ᱨᱮ ᱡᱟᱦᱟᱸ ᱵᱮᱵᱟᱹᱲᱤᱡ ᱱᱟᱦᱟᱪᱟᱨ ᱠᱟᱛᱮ, ᱯᱟᱥᱚᱵᱤᱠ ᱚᱛᱛᱟᱪᱟᱨ ᱠᱟᱛᱮ, ᱡᱟᱦᱟᱸ ᱫᱚ ᱩᱱᱤ ᱚᱯᱚᱫᱟᱨᱛᱷᱚ ᱢᱚᱱᱳᱡᱽ ᱯᱟᱞ, ᱡᱟᱦᱟᱸ ᱩᱱᱤ ᱡᱟᱦᱟᱸᱭ ᱠᱷᱩᱱ ᱟᱠᱟᱫᱮᱭᱟᱭ, ᱟᱨ ᱚᱱᱟ ᱨᱮᱱᱟᱜ ᱯᱨᱚᱛᱤᱵᱟᱫ ᱯᱨᱚᱛᱤᱨᱳᱫᱷ ᱞᱟᱹᱜᱤᱫ ᱜᱮ ᱫᱟᱨᱟᱭ ᱠᱟᱱ ᱤᱝᱨᱟᱡᱤ 10ᱮᱭ ᱚᱠᱴᱳᱵᱚᱨ 2025, ᱡᱟᱦᱟᱸ ᱫᱚ ᱥᱩᱠᱨᱵᱟᱨ ᱦᱤᱞᱳᱜ ᱥᱟᱱᱟᱢ ᱯᱟᱠᱟᱲ ᱨᱮᱱ ᱢᱟᱹᱡᱷᱤ ᱵᱟᱵᱟ ᱥᱟᱶᱛᱮ ᱢᱟᱹᱡᱷᱤ ᱵᱟᱵᱟ ᱨᱮᱱ ᱥᱟᱯᱟᱵ ᱛᱮᱠᱚ, ᱯᱟᱨᱜᱟᱱᱟ ᱵᱟᱵᱟ ᱥᱟᱶᱛᱮ ᱯᱟᱨᱜᱟᱱᱟ ᱵᱟᱵᱟ ᱨᱮᱱ ᱥᱟᱯᱟᱵ ᱛᱮᱠᱚ, ᱚᱱᱟ ᱥᱟᱶᱛᱮ ᱜᱚ ᱵᱟᱵᱟ, ᱵᱚᱭᱦᱟ ᱢᱤᱥᱨᱟ ᱠᱚ, ᱚᱱᱟ ᱥᱟᱶᱛᱮ ᱵᱟᱹᱦᱩ ᱵᱤᱴᱤ ᱛᱟᱠᱚ, ᱥᱤᱠᱟᱹᱨᱤᱭᱟᱹ ᱥᱩᱥᱟᱹᱨᱤᱭᱟᱹ ᱠᱚ, ᱡᱩᱣᱟᱹᱱ ᱠᱚᱲᱟ ᱠᱩᱲᱤ ᱠᱚ, ᱥᱟᱶᱛᱮ ᱥᱟᱶᱛᱟ ᱫᱚᱨᱚᱫᱤᱭᱟᱹ ᱠᱚ, ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱡᱟᱦᱟᱸᱢ ᱠᱚᱜᱮ ᱱᱮᱦᱚᱨ ᱦᱩᱭᱩᱜ ᱠᱟᱱᱟ, ᱫᱟᱨᱟᱭ ᱠᱟᱱ 10ᱮᱭ ᱚᱠᱴᱳᱵᱚᱨ 2025 ᱫᱚ ᱥᱩᱠᱨᱵᱟᱨ ᱦᱤᱞᱳᱜ ᱴᱷᱤᱠ 12ᱴᱟ ᱵᱟᱡᱟᱣ ᱚᱠᱛᱚ ᱨᱮ ᱨᱟᱢᱯᱩᱨᱦᱟᱴ ᱴᱮᱥᱚᱱ ᱨᱮᱵᱚᱱ ᱥᱚᱦᱚᱨ ᱥᱮᱴᱮᱨᱚᱜᱼᱟ᱾ ᱨᱟᱢᱯᱩᱨᱦᱟᱴ ᱴᱮᱥᱚᱱ, ᱡᱟᱦᱟᱸ ᱫᱚ ᱨᱟᱢᱯᱩᱨᱦᱟᱴ ᱨᱮᱱ ᱡᱟᱦᱟᱸ ᱫᱚ ᱮᱥᱰᱤᱳ ᱟᱨ ᱥᱟᱶᱛᱮ ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱝᱜᱚ ᱨᱟᱡᱽᱡᱚ ᱠᱩᱢᱩᱴ, ᱚᱱᱟ ᱥᱟᱶᱛᱮ ᱵᱤᱨᱵᱷᱩᱢ ᱡᱮᱞᱟ ᱠᱩᱢᱩᱴ ᱯᱟᱦᱴᱟ ᱥᱮᱫ ᱠᱷᱚᱱ ᱫᱟᱨᱟᱭ ᱠᱟᱱ ᱤᱝᱨᱟᱡᱤ 10ᱮᱭ ᱚᱠᱴᱳᱵᱚᱨ 2025 ᱥᱩᱠᱨᱵᱟᱨ ᱥᱟᱱᱟᱢ ᱯᱟᱠᱟᱲ ᱨᱮᱱ ᱠᱷᱮᱨᱣᱟᱞ ᱠᱚᱵᱚᱱ ᱵᱟᱲᱟᱭ ᱟᱠᱟᱫ ᱜᱮᱭᱟ, ᱥᱮ ᱯᱚᱥᱪᱤᱢ ᱵᱚᱝᱜᱚ ᱛᱚᱛᱷᱟ ᱵᱷᱟᱨᱚᱛ ᱫᱤᱥᱚᱢ ᱠᱚ ᱵᱟᱲᱟᱭ ᱟᱠᱟᱫᱟ, ᱟᱵᱚ ᱟᱹᱫᱤᱵᱟᱹᱥᱤ ᱠᱚ ᱪᱮᱛᱟᱱ ᱨᱮ ᱨᱚᱰᱚᱡ ᱠᱚᱪᱞᱚᱱ ᱱᱟᱦᱟᱪᱟᱨ, ᱡᱟᱦᱟᱸ ᱫᱚ ᱵᱚᱱ ᱵᱩᱡᱽ ᱫᱟᱲᱮ ᱟᱠᱟᱫᱟ ᱵᱤᱨᱵᱷᱩᱢ ᱡᱮᱞᱟ ᱨᱮᱱᱟᱜ ᱨᱟᱢᱯᱩᱨᱦᱟᱴ ᱨᱮ ᱟᱹᱫᱤᱵᱟᱹᱥᱤ ᱨᱮᱱ ᱢᱤᱫ ᱛᱤᱨᱞᱟᱹ ᱠᱩᱭᱰᱤ ᱢᱤᱨᱩ ᱪᱮᱛᱟᱱ ᱨᱮ ᱡᱟᱦᱟᱸ ᱵᱮᱵᱟᱹᱲᱤᱡ ᱱᱟᱦᱟᱪᱟᱨ ᱠᱟᱛᱮ, ᱯᱟᱥᱚᱵᱤᱠ ᱚᱛᱛᱟᱪᱟᱨ ᱠᱟᱛᱮ, ᱡᱟᱦᱟᱸ ᱫᱚ ᱩᱱᱤ ᱚᱯᱚᱫᱟᱨᱛᱷᱚ ᱢᱚᱱᱳᱡᱽ ᱯᱟᱞ, ᱡᱟᱦᱟᱸ ᱩᱱᱤ ᱡᱟᱦᱟᱸᱭ ᱠᱷᱩᱱ ᱟᱠᱟᱫᱮᱭᱟᱭ, ᱟᱨ ᱚᱱᱟ ᱨᱮᱱᱟᱜ ᱯᱨᱚᱛᱤᱵᱟᱫ ᱯᱨᱚᱛᱤᱨᱳᱫᱷ ᱞᱟᱹᱜᱤᱫ ᱜᱮ ᱫᱟᱨᱟᱭ ᱠᱟᱱ ᱤᱝᱨᱟᱡᱤ 10ই ᱚᱠᱴᱳᱵᱚᱨ 2025, ᱡᱟᱦᱟᱸ ᱫᱚ ᱥᱩᱠᱨᱚᱵᱟᱨ ᱦᱤᱞᱳᱜ ᱥᱟᱱᱟᱢ ᱯᱟᱠᱟᱲ ᱨᱮᱱ ᱢᱟᱹᱡᱷᱤ ᱵᱟᱵᱟ ᱥᱟᱶᱛᱮ ᱢᱟᱹᱡᱷᱤ ᱵᱟᱵᱟ ᱨᱮᱱ ᱥᱟᱯᱟᱵ ᱛᱮᱠᱚ, ᱯᱟᱨᱜᱟᱱᱟ ᱵᱟᱵᱟ ᱥᱟᱶᱛᱮ ᱯᱟᱨᱜᱟᱱᱟ ᱵᱟᱵᱟ ᱨᱮᱱ ᱥᱟᱯᱟᱵ ᱛᱮᱠᱚ, ᱚᱱᱟ ᱥᱟᱶᱛᱮ ᱜᱚ ᱵᱟᱵᱟ, ᱵᱚᱭᱦᱟ ᱢᱤᱥᱨᱟ ᱠᱚ, ᱚᱱᱟ ᱥᱟᱶᱛᱮ ᱵᱟᱹᱦᱩ ᱵᱤᱴᱤ ᱛᱟᱠᱚ, ᱥᱤᱠᱟᱹᱨᱤᱭᱟᱹ ᱥᱩᱥᱟᱹᱨᱤᱭᱟᱹ ᱠᱚ, ᱡᱩᱣᱟᱹᱱ ᱠᱚᱲᱟ ᱠᱩᱲᱤ ᱠᱚ, ᱥᱟᱶᱛᱮ ᱥᱟᱶᱛᱟ ᱫᱚᱨᱚᱫᱤᱭᱟᱹ ᱠᱚ, ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱡᱟᱦᱟᱸᱢ ᱠᱚᱜᱮ ᱱᱮᱦᱚᱨ ᱦᱩᱭᱩᱜ ᱠᱟᱱᱟ, ᱫᱟᱨᱟᱭ ᱠᱟᱱ 10ই ᱚᱠᱴᱳᱵᱚᱨ 2025 ᱫᱚ ᱥᱩᱠᱨᱚᱵᱟᱨ ᱦᱤᱞᱳᱜ ᱴᱷᱤᱠ 12ᱴᱟ ᱵᱟᱡᱟᱣ ᱚᱠᱛᱚ ᱨᱮ ᱨᱟᱢᱯᱩᱨᱦᱟᱴ ᱴᱮᱥᱚᱱ ᱨᱮᱵᱚᱱ ᱥᱚᱦᱚᱨ ᱥᱮᱴᱮᱨᱚᱜᱼᱟ᱾ ᱨᱟᱢᱯᱩᱨᱦᱟᱴ ᱴᱮᱥᱚᱱ, ᱡᱟᱦᱟᱸ ᱫᱚ ᱨᱟᱢᱯᱩᱨᱦᱟᱴ ᱨᱮᱱ ᱡᱟᱦᱟᱸ ᱫᱚ ᱮᱥᱰᱤᱳ ᱟᱨ ᱥᱟᱶᱛᱮ, ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱝᱜᱚ ᱨᱟᱡᱽᱡᱚ ᱠᱩᱢᱩᱴ, ᱚᱱᱟ ᱥᱟᱶᱛᱮ ᱵᱤᱨᱵᱷᱩᱢ ᱡᱮᱞᱟ ᱠᱩᱢᱩᱴ ᱯᱟᱦᱴᱟ ᱥᱮᱫ ᱠᱷᱚᱱ ᱫᱟᱨᱟᱭ ᱠᱟᱱ ᱤᱝᱨᱟᱡᱤ 10ই ᱚᱠᱴᱳᱵᱚᱨ 2025 ᱥᱩᱠᱨᱚᱵᱟᱨ ᱥᱟᱱᱟᱢ ᱯᱟᱠᱟᱲ ᱨᱮᱱ ᱠᱷᱮᱨᱣᱟᱞ ᱠᱚᱵᱚᱱ ᱵᱟᱲᱟᱭ ᱟᱠᱟᱫ ᱜᱮᱭᱟ, ᱥᱮ ᱯᱚᱥᱪᱤᱢ ᱵᱚᱝᱜᱚ ᱛᱚᱛᱷᱟ ᱵᱷᱟᱨᱚᱛ ᱫᱤᱥᱚᱢ ᱠᱚ ᱵᱟᱲᱟᱭ ᱟᱠᱟᱫᱟ, ᱟᱵᱚ ᱟᱹᱫᱤᱵᱟᱹᱥᱤ ᱠᱚ ᱪᱮᱛᱟᱱ ᱨᱮ ᱨᱚᱰᱚᱡ ᱠᱚᱪᱞᱚᱱ ᱱᱟᱦᱟᱪᱟᱨ, ᱡᱟᱦᱟᱸ ᱫᱚ ᱵᱚᱱ ᱵᱩᱡᱽ ᱫᱟᱲᱮ ᱟᱠᱟᱫᱟ ᱵᱤᱨᱵᱷᱩᱢ ᱡᱮᱞᱟ ᱨᱮᱱᱟᱜ ᱨᱟᱢᱯᱩᱨᱦᱟᱴ ᱨᱮ ᱟᱹᱫᱤᱵᱟᱹᱥᱤ ᱨᱮᱱ ᱢᱤᱫ ᱛᱤᱨᱞᱟᱹ ᱠᱩᱭᱰᱤ ᱢᱤᱨᱩ ᱪᱮᱛᱟᱱ ᱨᱮ ᱡᱟᱦᱟᱸ ᱵᱮᱵᱟᱹᱲᱤᱡ ᱱᱟᱦᱟᱪᱟᱨ ᱠᱟᱛᱮ, ᱯᱟᱥᱚᱵᱤᱠ ᱚᱛᱛᱟᱪᱟᱨ ᱠᱟᱛᱮ, ᱡᱟᱦᱟᱸ ᱫᱚ ᱩᱱᱤ ᱚᱯᱚᱫᱟᱨᱛᱷᱚ ᱢᱚᱱᱳᱡᱽ ᱯᱟᱞ, ᱡᱟᱦᱟᱸ ᱩᱱᱤ ᱡᱟᱦᱟᱸᱭ ᱠᱷᱩᱱ ᱟᱠᱟᱫᱮᱭᱟᱭ, ᱟᱨ ᱚᱱᱟ ᱨᱮᱱᱟᱜ ᱯᱨᱚᱛᱤᱵᱟᱫ ᱯᱨᱚᱛᱤᱨᱳᱫᱷ ᱞᱟᱹᱜᱤᱫ ᱜᱮ ᱫᱟᱨᱟᱭ ᱠᱟᱱ ᱤᱝᱨᱟᱡᱤ 10ই ᱚᱠᱴᱳᱵᱚᱨ 2025, ᱡᱟᱦᱟᱸ ᱫᱚ ᱥᱩᱠᱨᱚᱵᱟᱨ ᱦᱤᱞᱳᱜ ᱥᱟᱱᱟᱢ ᱯᱟᱠᱟᱲ ᱨᱮᱱ ᱢᱟᱹᱡᱷᱤ ᱵᱟᱵᱟ ᱥᱟᱶᱛᱮ ᱢᱟᱹᱡᱷᱤ ᱵᱟᱵᱟ ᱨᱮᱱ ᱥᱟᱯᱟᱵ ᱛᱮᱠᱚ, ᱯᱟᱨᱜᱟᱱᱟ ᱵᱟᱵᱟ ᱥᱟᱶᱛᱮ ᱯᱟᱨᱜᱟᱱᱟ ᱵᱟᱵᱟ ᱨᱮᱱ ᱥᱟᱯᱟᱵ ᱛᱮᱠᱚ, ᱚᱱᱟ ᱥᱟᱶᱛᱮ ᱜᱚ ᱵᱟᱵᱟ, ᱵᱚᱭᱦᱟ ᱢᱤᱥᱨᱟ ᱠᱚ, ᱚᱱᱟ ᱥᱟᱶᱛᱮ ᱵᱟᱹᱦᱩ ᱵᱤᱴᱤ ᱛᱟᱠᱚ, ᱥᱤᱠᱟᱹᱨᱤᱭᱟᱹ ᱥᱩᱥᱟᱹᱨᱤᱭᱟᱹ ᱠᱚ, ᱡᱩᱣᱟᱹᱱ ᱠᱚᱲᱟ ᱠᱩᱲᱤ ᱠᱚ, ᱥᱟᱶᱛᱮ ᱥᱟᱶᱛᱟ ᱫᱚᱨᱚᱫᱤᱭᱟᱹ ᱠᱚ, ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱡᱟᱦᱟᱸᱢ ᱠᱚᱜᱮ ᱱᱮᱦᱚᱨ ᱦᱩᱭᱩᱜ ᱠᱟᱱᱟ, ᱫᱟᱨᱟᱭ ᱠᱟᱱ 10ই ᱚᱠᱴᱳᱵᱚᱨ 2025 ᱫᱚ ᱥᱩᱠᱨᱚᱵᱟᱨ ᱦᱤᱞᱳᱜ ᱴᱷᱤᱠ 12ᱴᱟ ᱵᱟᱡᱟᱣ ᱚᱠᱛᱚ ᱨᱮ ᱨᱟᱢᱯᱩᱨᱦᱟᱴ ᱴᱮᱥᱚᱱ ᱨᱮᱵᱚᱱ ᱥᱚᱦᱚᱨ ᱥᱮᱴᱮᱨᱚᱜᱼᱟ᱾ ᱨᱟᱢᱯᱩᱨᱦᱟᱴ ᱴᱮᱥᱚᱱ, ᱡᱟᱦᱟᱸ ᱫᱚ ᱨᱟᱢᱯᱩᱨᱦᱟᱴ ᱨᱮᱱ ᱡᱟᱦᱟᱸ ᱫᱚ ᱮᱥᱰᱤᱳ ᱟᱨ ᱥᱟᱶᱛᱮ ᱡᱚᱛᱚ ᱫᱤᱱ ᱟᱵᱚ ᱚᱞ ᱛᱚᱞ ᱥᱮ ᱨᱚᱲ ᱛᱮ ᱵᱟᱵᱚᱱ ᱫᱟᱲᱮᱭᱟᱜᱼᱟ, ᱛᱚᱛᱚ ᱫᱤᱱ ᱟᱵᱚᱣᱟᱜ ᱥᱟᱶᱛᱟ ᱫᱚ ᱵᱟᱝ ᱞᱟᱦᱟ ᱫᱟᱲᱮᱭᱟᱜᱼᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾